ᱚᱲᱟᱜ ᱠᱷᱚᱱ ᱜᱮ ᱢᱤᱣᱡᱤᱠ ᱪᱮᱢᱮᱫ ᱥᱟᱱᱟᱭᱮᱫ ᱵᱚᱱᱟ, ᱚᱲᱟᱜ ᱨᱮ ᱤᱱᱥᱴᱨᱩᱢᱮᱱᱴ ᱵᱟᱹᱱᱩᱜᱼᱟ, ᱠᱳᱱᱳ ᱪᱤᱱᱛᱟᱹ ᱨᱮᱱᱟᱜ ᱵᱟᱹᱱᱩᱜᱼᱟ᱾ ᱯᱞᱮ ᱥᱴᱳᱨ ᱨᱮ ᱱᱚᱝᱠᱟᱱ ᱢᱚᱡᱽ ᱢᱚᱡᱽ ᱮᱯ ᱦᱮᱱᱟᱜᱼᱟ, ᱡᱮ ᱱᱚᱝᱠᱟᱱ ᱠᱤᱵᱳᱨᱰ ᱮᱯ ᱦᱮᱱᱟᱜᱼᱟ, ᱱᱚᱝᱠᱟᱱ ᱢᱤᱣᱡᱤᱠ ᱮᱯ ᱦᱮᱱᱟᱜᱼᱟ᱾ ᱚᱸᱰᱮ ᱯᱞᱮ ᱥᱴᱳᱨ ᱠᱷᱚᱱᱟᱜ ᱪᱟᱞᱟᱣ ᱠᱟᱛᱮ ᱰᱟᱣᱩᱱᱞᱳᱰ ᱠᱟᱛᱮ ᱚᱸᱰᱮ ᱠᱷᱚᱱᱟᱜ ᱮᱱᱰᱨᱚᱭᱮᱰ ᱥᱮᱴ ᱨᱮ ᱤᱱᱥᱴᱚᱞ ᱠᱟᱛᱮ ᱚᱸᱰᱮ ᱠᱷᱚᱱᱟᱜ ᱦᱚᱸ ᱢᱤᱣᱡᱤᱠ ᱯᱮ ᱪᱮᱢᱮᱫ ᱫᱟᱲᱮᱭᱟᱜᱼᱟ᱾ ᱛᱟᱦᱚᱞᱮ ᱛᱮᱦᱮᱧ ᱫᱚ ᱚᱱᱠᱟᱱᱟᱜ ᱜᱮ ᱢᱤᱫᱴᱮᱡ ᱮᱯ ᱤᱧ ᱞᱟᱹᱭ ᱟᱵᱚᱱᱟ, ᱡᱟᱦᱟᱸ ᱮᱯ ᱫᱚ ᱢᱳᱵᱟᱭᱤᱞ ᱨᱮ ᱤᱱᱥᱴᱚᱞ ᱠᱟᱛᱮ ᱟᱯᱮ ᱛᱮᱜᱮ ᱚᱲᱟᱜ ᱠᱷᱚᱱ ᱜᱮ ᱢᱤᱣᱡᱤᱠ ᱯᱮ ᱪᱮᱢᱮᱫ ᱫᱟᱲᱮᱭᱟᱜᱼᱟ, ᱢᱤᱣᱡᱤᱠ ᱯᱮ ᱵᱟᱡᱟᱣ ᱫᱟᱲᱮᱭᱟᱜᱼᱟ, ᱢᱚᱡᱽ ᱢᱚᱡᱽ ᱰᱨᱟᱢ ᱥᱮᱴ ᱯᱮ ᱥᱮᱬᱟ ᱫᱟᱲᱮᱭᱟᱜᱼᱟ, ᱥᱟᱶᱛᱮ ᱚᱸᱰᱮ ᱠᱷᱚᱱᱟᱜ ᱢᱚᱡᱽ ᱢᱤᱣᱡᱤᱠ ᱯᱮ ᱪᱮᱢᱮᱫ ᱫᱟᱲᱮᱭᱟᱜᱼᱟ᱾ ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱪᱮᱱᱮᱞ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ, ᱥᱟᱹᱜᱩᱱ ᱫᱟᱨᱟᱢᱮᱫ ᱯᱮᱭᱟ ᱛᱮᱦᱮᱧᱟᱜ ᱱᱤᱭᱟᱹ ᱟᱠᱷᱲᱟ ᱨᱮ᱾ ᱪᱚᱞᱚ ᱛᱟᱦᱚᱞᱮ ᱟᱨ ᱵᱮᱥᱤ ᱵᱟᱝ ᱵᱤᱞᱚᱢ ᱠᱟᱛᱮ ᱚᱱᱟ ᱮᱯ ᱜᱮᱵᱚᱱ ᱧᱮᱞ ᱜᱚᱫ ᱞᱮᱜᱮ᱾ ᱱᱤᱭᱟᱹ ᱢᱟᱲᱟᱝ ᱨᱮ ᱡᱟᱦᱟᱸᱭ ᱠᱚ ᱵᱚᱭᱦᱟ ᱢᱤᱥᱤ ᱤᱧᱟᱹᱜ ᱪᱮᱱᱮᱞ ᱯᱩᱭᱞᱩ ᱯᱮ ᱧᱮᱞᱮᱫ ᱠᱟᱱ ᱛᱟᱵᱚᱱᱟ ᱥᱮ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱠᱩᱥᱤᱭᱟᱜ ᱠᱟᱱ ᱠᱷᱟᱡ ᱯᱮ ᱚᱵᱚᱥᱥᱳᱭ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱡᱚᱴᱮᱫ ᱛᱚᱨᱟᱭ ᱛᱟᱵᱚᱱ ᱯᱮ᱾ ᱪᱚᱞᱚ ᱛᱟᱦᱚᱞᱮ ᱛᱮᱦᱮᱧᱟᱜ ᱚᱱᱟ ᱮᱯ ᱜᱮᱵᱚᱱ ᱧᱮᱞ ᱜᱚᱫ ᱞᱮᱜᱮ᱾ ᱡᱟᱦᱟᱸ ᱮᱯ ᱨᱮᱱᱟᱜ ᱠᱟᱛᱷᱟ ᱛᱮᱦᱮᱧ ᱞᱟᱹᱭᱮᱫ ᱠᱟᱱᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱣᱟᱨᱠ ᱵᱮᱧᱪ᱾ ᱱᱤᱭᱟᱹ ᱣᱟᱨᱠ ᱵᱮᱧᱪ ᱨᱮ ᱪᱟᱞᱟᱣ ᱠᱟᱛᱮ, ᱯᱞᱮ ᱥᱴᱳᱨ ᱨᱮ ᱪᱟᱞᱟᱣ ᱠᱟᱛᱮ ᱚᱸᱰᱮ ᱠᱷᱚᱡ ᱵᱚᱱ ᱰᱟᱣᱩᱱᱞᱳᱰᱟ᱾ ᱰᱟᱣᱩᱱᱞᱳᱰ ᱠᱟᱛᱮ ᱵᱚᱱ ᱤᱱᱥᱴᱚᱞᱟ᱾ ᱚᱸᱰᱮ ᱠᱷᱚᱱᱟᱜ ᱟᱵᱚ ᱢᱤᱫᱴᱮᱡ ᱢᱤᱣᱡᱤᱠ ᱵᱚᱱ ᱯᱞᱮᱭᱟ, ᱢᱤᱣᱡᱤᱠ ᱥᱟᱶᱛᱮ ᱰᱨᱟᱢ ᱥᱮᱴ ᱵᱚᱱ ᱵᱟᱡᱟᱣᱟ᱾ ᱚᱱᱟ ᱪᱮᱫ ᱞᱮᱠᱟ ᱠᱟᱛᱮ ᱵᱚᱱ ᱵᱟᱡᱟᱣᱟ, ᱚᱱᱟᱜᱮ ᱛᱮᱦᱮᱧᱤᱧ ᱞᱟᱹᱭ ᱟᱵᱚᱱᱟ᱾ ᱪᱚᱞᱚ ᱛᱟᱦᱚᱞᱮ ᱯᱞᱮ ᱥᱴᱳᱨ ᱨᱮ ᱪᱟᱞᱟᱣ ᱠᱟᱛᱮ ᱚᱱᱟ ᱣᱟᱨᱠ ᱵᱮᱧᱪ ᱵᱚᱱ ᱤᱱᱥᱴᱚᱞ ᱞᱮᱜᱮ᱾ ᱱᱚᱣᱟ ᱦᱩᱭᱱᱟ ᱯᱞᱮ ᱥᱴᱳᱨ᱾ ᱱᱤᱭᱟᱹ ᱯᱞᱮ ᱥᱴᱳᱨ ᱨᱮ ᱪᱟᱞᱟᱣ ᱠᱟᱛᱮ ᱱᱚᱰᱮ ᱣᱟᱨᱠ ᱵᱮᱧᱪ ᱯᱮ ᱚᱞᱟ᱾ ᱥᱟᱨᱪᱟ᱾ ᱱᱚᱜᱼᱚᱭ ᱣᱟᱨᱠ ᱵᱮᱧᱪ ᱵᱚᱱ ᱚᱸᱰᱮ ᱵᱚᱱ ᱧᱮᱞᱮᱫ ᱠᱟᱱᱟ, ᱣᱟᱨᱠ ᱵᱮᱧᱪ ᱢᱟᱞᱴᱤ ᱴᱨᱮᱠ ᱢᱤᱣᱡᱤᱠ᱾ ᱚᱸᱰᱮ ᱪᱟᱞᱟᱜ, ᱱᱤᱭᱟᱹᱨᱮ ᱤᱱᱥᱴᱚᱞ ᱦᱮᱱᱟᱜᱼᱟ, ᱚᱱᱟᱛᱮ ᱵᱟᱹᱧ ᱤᱱᱥᱴᱚᱞᱮᱫ ᱠᱟᱱᱟ᱾ ᱱᱤᱭᱟᱹ ᱪᱟᱞᱟᱣ ᱠᱟᱛᱮ ᱯᱮ ᱤᱱᱥᱴᱚᱞ ᱠᱮᱫ ᱜᱮ ᱟᱨ ᱯᱮ ᱵᱟᱡᱟᱣᱟ᱾ ᱱᱚᱜᱼᱚ ᱱᱚᱝᱠᱟ ᱤᱱᱴᱟᱨᱯᱷᱮᱥ ᱧᱮᱞᱚᱜᱼᱟ᱾ ᱣᱟᱨᱠ ᱵᱮᱧᱪ ᱨᱮ ᱯᱩᱭᱞᱩ ᱟᱭᱢᱟ ᱜᱚᱴᱟᱝ ᱚᱯᱥᱮᱱ ᱦᱮᱱᱟᱜᱼᱟ, ᱡᱮᱢᱚᱱ ᱢᱟᱞᱴᱤ ᱴᱨᱮᱠ ᱥᱤᱱᱛᱷᱮᱥᱟᱭᱡᱟᱨ ᱠᱤᱵᱳᱨᱰ ᱦᱮᱱᱟᱜᱼᱟ, ᱰᱨᱟᱢ ᱠᱤᱴ ᱦᱮᱱᱟᱜᱼᱟ, ᱜᱤᱴᱟᱨ ᱦᱮᱱᱟᱜᱼᱟ, ᱵᱮᱥ ᱜᱤᱴᱟᱨ ᱦᱮᱱᱟᱜᱼᱟ, ᱰᱨᱟᱢ ᱢᱮᱥᱤᱱ ᱦᱮᱱᱟᱜᱼᱟ, ᱡᱟᱦᱟᱸᱴᱟᱜ ᱮᱢ ᱠᱩᱥᱤᱭᱟᱜᱼᱟ ᱚᱱᱟᱴᱟᱜ ᱜᱮᱢ ᱵᱟᱡᱟᱣᱟ᱾ ᱱᱚᱜᱼᱚᱭ ᱫᱚ ᱱᱤᱭᱟᱹ ᱫᱚ ᱦᱩᱭᱩᱜ ᱠᱟᱱᱟ ᱠᱤᱵᱳᱨᱰ᱾ ᱠᱤᱵᱳᱨᱰ ᱨᱮᱢ ᱪᱟᱞᱟᱣ ᱞᱮᱱᱠᱷᱟᱱ ᱱᱚᱜᱼᱚ ᱱᱚᱝᱠᱟ ᱠᱤᱵᱳᱨᱰ ᱵᱟᱡᱟᱣ ᱫᱟᱲᱮᱭᱟᱜᱼᱟ᱾ ᱱᱤᱭᱟᱹᱢ ᱵᱟᱡᱟᱣ ᱫᱟᱲᱮᱭᱟᱜᱼᱟ᱾ ᱟᱨ ᱡᱩᱫᱤᱢ ᱪᱮᱧᱡᱽ ᱠᱷᱟᱱ ᱱᱤᱭᱟᱹᱴᱟᱜ ᱨᱮᱢ ᱪᱮᱧᱡᱽ ᱫᱟᱲᱮᱭᱟᱜᱼᱟ᱾ ᱱᱤᱭᱟᱹ ᱦᱩᱭᱱᱟ ᱠᱤᱵᱳᱨᱰ᱾ ᱱᱤᱭᱟᱹ ᱛᱟᱭᱚᱢ ᱢᱮᱱᱟᱜᱼᱟ ᱜᱤᱴᱟᱨ᱾ ᱜᱤᱴᱟᱨ ᱡᱩᱫᱤ ᱵᱟᱡᱟᱣ ᱥᱟᱱᱟᱢ ᱠᱷᱟᱱ ᱜᱤᱴᱟᱨ ᱦᱚᱸᱢ ᱪᱟᱞᱟᱣ ᱠᱟᱛᱮᱢ ᱵᱟᱡᱟᱣ ᱫᱟᱲᱮᱭᱟᱜᱼᱟ᱾ ᱜᱤᱴᱟᱨᱮᱢ ᱵᱟᱡᱟᱣ ᱫᱟᱲᱮᱭᱟᱜᱼᱟ᱾ ᱡᱟᱦᱟᱸᱭ ᱠᱚ ᱜᱤᱴᱟᱨ ᱵᱟᱡᱟᱣ ᱥᱟᱱᱟ ᱵᱚᱱᱟ, ᱩᱱᱠᱩ ᱦᱚᱸ ᱜᱤᱴᱟᱨ ᱪᱟᱞᱟᱣ ᱠᱟᱛᱮ ᱵᱚᱱ ᱵᱟᱡᱟᱣ ᱫᱟᱲᱮᱭᱟᱜᱼᱟ᱾ ᱟᱨ ᱱᱚᱸᱰᱮ ᱠᱷᱚᱱᱮᱢ ᱪᱮᱧᱡᱽ ᱫᱟᱲᱮᱭᱟᱜᱼᱟ, ᱦᱮᱸ, ᱡᱟᱦᱟᱸᱴᱟᱜ ᱜᱤᱴᱟᱨ ᱜᱮᱢ ᱠᱩᱥᱤᱭᱟᱜᱼᱟ᱾ ᱡᱩᱫᱤ ᱱᱤᱭᱟᱹ ᱠᱚ ᱜᱤᱴᱟᱨ ᱵᱟᱝ ᱠᱩᱥᱤ ᱠᱟᱛᱮ ᱟᱨᱚ ᱮᱴᱟᱜ ᱡᱩᱫᱤ ᱟᱨᱚ ᱡᱩᱫᱤ ᱵᱟᱲᱟᱭ ᱮᱴᱟᱜ ᱜᱤᱴᱟᱨ ᱞᱳᱰ ᱥᱟᱱᱟ ᱢᱮ ᱠᱷᱟᱱ, ᱱᱚᱰᱮ ᱢᱳᱨ ᱨᱮ ᱪᱟᱞᱟᱣ ᱠᱟᱛᱮ ᱮᱢ ᱮᱴᱟᱜ ᱮᱢ ᱚᱯᱥᱮᱱ ᱮᱢ ᱞᱳᱰ ᱫᱟᱲᱮᱭᱟᱜᱼᱟ᱾ ᱱᱤᱭᱟᱹ ᱦᱩᱭᱱᱟ ᱜᱤᱴᱟᱨ ᱯᱟᱨᱴ᱾ ᱱᱤᱭᱟᱹ ᱦᱩᱭᱱᱟ ᱰᱨᱟᱢ ᱠᱤᱴ᱾ ᱡᱩᱫᱤ ᱰᱨᱟᱢ ᱠᱤᱴ ᱮᱢ ᱵᱟᱡᱟᱣᱟ, ᱰᱨᱟᱢ ᱠᱤᱴ ᱱᱚᱰᱮ ᱠᱷᱚᱱ ᱮᱢ ᱵᱟᱡᱟᱣ ᱫᱟᱲᱮᱭᱟᱜᱼᱟ᱾ ᱡᱩᱫᱤ ᱱᱤᱭᱟᱹᱴᱟᱜ ᱰᱨᱟᱢ ᱠᱤᱴ ᱵᱟᱢ ᱠᱩᱥᱤᱭᱟᱜᱼᱟ, ᱱᱚᱰᱮ ᱠᱷᱚᱱ ᱮᱢ ᱪᱮᱧᱡᱽ ᱫᱟᱲᱮᱭᱟᱜᱼᱟ ᱚᱠᱟᱴᱟᱜ ᱮᱢ ᱠᱩᱥᱤᱭᱟᱜᱼᱟ᱾ ᱡᱟᱡᱽ, ᱰᱮᱱᱥ, ᱦᱤᱯ ᱦᱚᱯ, ᱦᱮᱸ, ᱯᱟᱨᱠᱤᱭᱩᱥᱚᱱ, ᱨᱚᱠ᱾ ᱱᱤᱭᱟᱹ ᱠᱚ ᱡᱩᱫᱤ ᱟᱨᱚ ᱵᱟᱢ ᱠᱩᱥᱤᱭᱟᱜᱼᱟ, ᱛᱟᱦᱚᱞᱮ ᱢᱳᱨ ᱪᱟᱞᱟᱣ ᱠᱟᱛᱮ ᱟᱨᱚ ᱰᱨᱟᱢ ᱠᱤᱴ ᱮᱢ ᱞᱳᱰ ᱫᱟᱲᱮᱭᱟᱜᱼᱟ᱾ ᱱᱤᱭᱟᱹ ᱦᱩᱭᱱᱟ ᱰᱨᱟᱢ ᱠᱤᱴ᱾ ᱱᱤᱭᱟᱹ ᱦᱩᱭᱱᱟ ᱰᱨᱟᱢ ᱢᱮᱥᱤᱱ᱾ ᱰᱨᱟᱢ ᱢᱮᱥᱤᱱ ᱨᱮ ᱪᱟᱞᱟᱣ ᱠᱟᱛᱮ ᱠᱤᱝ ᱫᱟᱲᱮᱭᱟᱜᱼᱟ ᱥᱮ ᱵᱤᱴ ᱮᱢ ᱮᱰᱤᱴ ᱫᱟᱲᱮᱭᱟᱜᱼᱟ᱾ ᱚᱱᱮ ᱵᱤᱴ ᱮᱰᱤᱴ ᱨᱮᱱᱟᱜ ᱚᱯᱥᱮᱱ᱾ ᱜᱤᱴᱟᱨ ᱦᱚᱸ ᱪᱟᱞᱟᱣ ᱠᱟᱛᱮᱢ ᱵᱟᱡᱟᱣ ᱫᱟᱲᱮᱭᱟᱜᱼᱟ, ᱡᱟᱦᱟᱸᱭ ᱡᱩᱫᱤ ᱤᱪᱪᱷᱟᱹ ᱦᱮᱱᱟᱜ ᱠᱚᱣᱟ᱾ ᱱᱤᱭᱟᱹ ᱦᱩᱭᱱᱟ ᱢᱟᱞᱴᱤ ᱴᱨᱮᱠ ᱥᱤᱱᱛᱷᱮᱥᱟᱭᱡᱟᱨ᱾ ᱱᱚᱰᱮ ᱪᱟᱞᱟᱣ ᱠᱟᱛᱮ ᱟᱢ ᱱᱟᱣᱟ ᱥᱮᱨᱮᱧ ᱮᱢ ᱵᱮᱱᱟᱣ ᱫᱟᱲᱮᱭᱟᱜᱼᱟ᱾ ᱱᱟᱣᱟ ᱥᱮᱨᱮᱧ ᱮᱢ ᱵᱮᱱᱟᱣ ᱫᱟᱲᱮᱭᱟᱜᱼᱟ, ᱠᱤ ᱨᱮᱠᱚᱨᱰ ᱫᱟᱲᱮᱭᱟᱜ ᱟᱢ᱾ ᱪᱚᱞᱚ ᱛᱟᱦᱚᱞᱮ ᱢᱤᱫᱴᱮᱡ ᱥᱮᱨᱮᱧ ᱵᱟᱡᱟᱣ ᱠᱟᱛᱮ ᱵᱚᱱ ᱧᱮᱞ ᱞᱮᱜᱮ᱾ ᱱᱤᱭᱩ ᱥᱚᱝ ᱨᱮ ᱪᱟᱞᱟᱣ ᱠᱟᱛᱮᱧ ᱪᱟᱞᱟᱣ ᱮᱱᱟ, ᱱᱚᱰᱮ ᱧᱩᱛᱩᱢᱤᱧ ᱫᱚᱦᱚ ᱟᱫᱟ, ᱡᱟᱦᱟᱸᱴᱟᱜ ᱢᱤᱫᱴᱮᱡ ᱧᱩᱛᱩᱢᱤᱧ ᱚᱞ ᱠᱮᱫᱟ ᱱᱚᱰᱮ, ᱥᱟᱵ ᱠᱟᱜ ᱢᱮ᱾ ᱥᱚᱝ ᱤᱧ ᱚᱞ ᱠᱮᱫᱟ, ᱥᱚᱝ ᱟᱜ ᱨᱤᱧ ᱥᱮᱵᱷ ᱠᱮᱫᱟ᱾ ᱮᱵᱟᱨᱮ ᱥᱤᱜᱽᱱᱮᱪᱟᱨ 4/4 ᱨᱮ ᱥᱮ ᱛᱤᱱᱟᱹᱜ ᱚᱠᱟᱴᱟᱜ ᱵᱤᱴ ᱨᱮ ᱪᱟᱞᱟᱜᱼᱟ, ᱚᱱᱟ ᱦᱚᱸᱢ ᱥᱮᱴᱤᱝ ᱠᱮᱫᱟ᱾ ᱦᱮᱸ, ᱢᱮᱡᱟᱨ ᱛᱤᱱᱟᱹᱜ ᱨᱮᱢ ᱫᱚᱦᱚᱭᱟ, ᱛᱟᱨᱯᱚᱨᱮ BPM ᱛᱤᱱᱟᱹᱜ ᱨᱮᱢ ᱫᱚᱦᱚᱭᱟ, ᱚᱱᱟ ᱠᱚ ᱫᱚᱦᱚ ᱠᱟᱛᱮ ᱱᱤᱭᱟᱹᱢ ᱳᱠᱮ ᱠᱮᱫᱟ᱾ ᱮᱵᱟᱨᱮ ᱱᱚᱰᱮ ᱯᱞᱟᱥ ᱪᱤᱱᱦᱟᱹ ᱨᱮ ᱚᱛᱟ ᱠᱟᱛᱮ ᱱᱤᱭᱟᱹ ᱠᱤᱵᱳᱨᱰ ᱚᱯᱥᱮᱱ ᱮᱢ ᱦᱤᱡᱩᱜᱼᱟ᱾ ᱚᱠᱟᱴᱟᱜ ᱮᱢ ᱵᱟᱡᱟᱣᱟ, ᱠᱤᱵᱳᱨᱰ ᱞᱟᱦᱟᱢ ᱵᱟᱡᱟᱣᱟ ᱥᱮ ᱰᱨᱟᱢ ᱠᱤᱴ ᱞᱟᱦᱟ ᱥᱮ ᱜᱤᱴᱟᱨ ᱞᱟᱦᱟ, ᱚᱠᱟᱴᱟᱜ ᱮᱢ ᱵᱟᱡᱟᱣᱟ, ᱦᱮᱸ, ᱚᱱᱟ ᱞᱟᱦᱟᱢ ᱵᱟᱡᱟᱣᱟ᱾ ᱥᱮ ᱥᱮᱨᱮᱧ ᱡᱩᱫᱤᱢ ᱨᱮᱠᱚᱨᱰᱟ, ᱛᱟᱦᱚᱞᱮ ᱠᱷᱟᱱ ᱱᱤᱭᱟᱹ ᱚᱰᱤᱭᱳ ᱨᱮ ᱪᱟᱞᱟᱣ ᱠᱟᱛᱮ ᱟᱢᱟᱜ ᱥᱮᱨᱮᱧ ᱮᱢ ᱨᱮᱠᱚᱨᱰ ᱫᱟᱲᱮᱭᱟᱜᱼᱟ᱾ ᱛᱟᱦᱚᱞᱮ ᱠᱤᱵᱳᱨᱰ ᱞᱟᱦᱟ ᱵᱚᱱ ᱧᱮᱞ ᱞᱮᱜᱮ ᱵᱚᱱ, ᱢᱤᱫᱴᱮᱡ ᱱᱚᱰᱮ ᱰᱮᱢᱳ ᱢᱤᱫᱴᱮᱡ ᱠᱤᱵᱳᱨᱰ ᱤᱧ ᱵᱟᱡᱟᱣ ᱠᱟᱛᱮ ᱤᱧ ᱩᱫᱩᱜ ᱟᱵᱚᱱ ᱠᱟᱱᱟ᱾ ᱱᱤᱭᱟᱹ ᱯᱞᱟᱥ ᱪᱤᱱᱦᱟᱹ ᱨᱮ ᱪᱟᱞᱟᱣ ᱠᱟᱛᱮ ᱠᱤᱵᱳᱨᱰ ᱨᱮᱢ ᱪᱟᱞᱟᱣ ᱮᱱᱟ᱾ ᱱᱤᱭᱟᱹ ᱠᱤᱵᱳᱨᱰ ᱨᱮ ᱪᱟᱞᱟᱣ ᱠᱟᱛᱮ ᱚᱠᱟ ᱚᱠᱴᱮᱵᱽ ᱨᱮᱢ ᱵᱟᱡᱟᱣ, ᱚᱱᱟᱢ ᱥᱤᱞᱮᱠᱴ ᱞᱟᱦᱟ ᱠᱮᱫᱟ, ᱱᱤᱭᱟᱹᱴᱟᱜ ᱛᱮ ᱥᱤᱞᱮᱠᱴᱚᱜᱼᱟ ᱚᱠᱴᱮᱵᱽ᱾ ᱱᱤᱭᱟᱹᱴᱟᱜ ᱛᱮᱢ ᱢᱟᱨᱟᱝᱟ ᱥᱮ ᱱᱚᱛᱮᱢ ᱚᱠᱟᱴᱟᱜ ᱮᱢ ᱥᱤᱞᱮᱠᱴᱟ, ᱚᱱᱟ ᱦᱮᱡ ᱮᱱ ᱜᱮ᱾ ᱱᱚᱝᱠᱟ ᱠᱟᱛᱮᱢ ᱵᱟᱡᱟᱣ ᱫᱟᱲᱮᱭᱟᱜᱼᱟ᱾ ᱡᱩᱫᱤ ᱱᱤᱭᱟᱹ ᱡᱩᱫᱤ ᱟᱨᱚᱢ ᱨᱮᱠᱚᱨᱰᱟ, ᱛᱟᱦᱚᱞᱮᱢ ᱨᱮᱠᱚᱨᱰ ᱫᱟᱲᱮᱭᱟᱜᱼᱟ᱾ ᱡᱮᱢᱚᱱ ᱥᱟᱵ ᱢᱮ ᱨᱮᱠᱚᱨᱰ ᱫᱟᱹᱧ ᱱᱚᱰᱮ᱾ ᱥᱴᱨᱤᱝ ᱡᱩᱫᱤ ᱟᱨᱚᱢ ᱯᱟᱞᱴᱟᱣᱟ ᱢᱮᱱᱟᱜᱼᱟ, ᱛᱟᱦᱚᱞᱮ ᱯᱟᱞᱴᱟᱣ, ᱱᱚᱰᱮ ᱠᱷᱚᱱ ᱯᱟᱞᱴᱟᱣ ᱜᱟᱱᱚᱜᱼᱟ᱾ ᱟᱨ ᱡᱩᱫᱤ ᱨᱮᱠᱚᱨᱰ ᱮᱢ ᱵᱚᱱᱫᱚᱭᱟ, ᱛᱟᱦᱚᱞᱮ ᱠᱷᱟᱡ ᱱᱚᱰᱮ ᱠᱷᱚᱱᱟᱜ ᱵᱚᱱᱫᱚᱭᱮᱱ ᱜᱮ᱾ ᱡᱩᱫᱤ ᱱᱤᱭᱟᱹ ᱨᱮ ᱟᱵᱟᱨ ᱡᱩᱫᱤ ᱰᱨᱟᱢ ᱮᱢ ᱨᱩᱣᱟᱜᱼᱟ, ᱛᱟᱦᱚᱞᱮ ᱠᱷᱟᱱ ᱱᱚᱰᱮ ᱠᱷᱚᱡ ᱰᱨᱟᱢ ᱮᱢ ᱨᱩ ᱫᱟᱲᱮᱭᱟᱜᱼᱟ᱾ ᱵᱮᱠ ᱮᱢ ᱪᱟᱞᱟᱣᱱᱟ, ᱮᱵᱟᱨ ᱱᱚᱰᱮ ᱱᱤᱭᱟᱹᱴᱟᱜ ᱨᱮᱢ ᱪᱟᱞᱟᱣᱱᱟ, ᱮᱵᱟᱨᱮ ᱰᱨᱟᱢ ᱮᱢ ᱥᱤᱞᱮᱠᱴ ᱠᱮᱫᱟ᱾ ᱰᱨᱟᱢ ᱥᱤᱞᱮᱠᱴ ᱠᱟᱛᱮ ᱰᱨᱟᱢ ᱦᱤᱡᱩᱜᱼᱟ᱾ ᱱᱤᱭᱟᱹ ᱰᱨᱟᱢ ᱨᱮ ᱡᱩᱫᱤ ᱟᱨᱚ ᱠᱤᱪᱷᱩᱢ ᱠᱷᱳᱲ ᱫᱟᱲᱮᱭᱟᱜᱼᱟ, ᱛᱟᱦᱚᱞᱮ ᱠᱷᱟᱱ ᱟᱨᱚ ᱮᱦᱚᱵ ᱠᱷᱚᱱ ᱟᱨᱚᱢ ᱯᱞᱮ ᱠᱮᱫᱟ᱾ ᱱᱚᱝᱠᱟ ᱠᱟᱛᱮ ᱜᱟᱱᱚᱜᱼᱟ᱾ ᱱᱚᱜᱼᱚᱭ ᱨᱩᱭ ᱠᱟᱱᱟ᱾ ᱱᱚᱸᱰᱮ ᱠᱷᱚᱱ ᱟᱨᱚᱢ ᱥᱴᱚᱯ ᱠᱮᱫᱟ, ᱱᱚᱸᱰᱮ ᱠᱷᱚᱱᱟᱜ ᱟᱨᱚ ᱵᱮᱠ ᱮᱢ ᱪᱟᱞᱟᱜᱼᱟ᱾ ᱡᱩᱫᱤ ᱟᱨᱚ ᱱᱚᱸᱰᱮ ᱠᱷᱚᱱᱟᱜ ᱟᱨᱚᱢ ᱠᱷᱳᱲ ᱫᱟᱲᱮᱭᱟᱜᱼᱟ, ᱚᱛᱷᱚᱵᱟ ᱱᱚᱸᱰᱮ ᱠᱷᱚᱱᱟᱜ ᱱᱚᱜᱼᱚᱭ ᱧᱮᱞᱚᱜ ᱠᱟᱱ ᱚᱱᱟ ᱵᱩᱨᱩ ᱵᱩᱫᱩᱡ, ᱱᱤᱭᱟᱹ ᱠᱚᱫᱚ ᱡᱩᱫᱤ ᱡᱟᱦᱟᱸ ᱴᱷᱮᱡ ᱢᱤᱥᱴᱮᱠ ᱠᱟᱱ ᱠᱷᱟᱱ ᱱᱚᱸᱰᱮ ᱠᱷᱚᱱᱟᱜ ᱢᱤᱣᱡᱤᱠ ᱮᱢ ᱮᱰᱤᱴ ᱫᱟᱲᱮᱭᱟᱜᱼᱟ᱾ ᱱᱚᱸᱰᱮ ᱠᱷᱚᱱᱟᱜ ᱮᱢ ᱮᱰᱤᱴ ᱫᱟᱲᱮᱭᱟᱜᱼᱟ᱾ ᱵᱟ ᱡᱩᱫᱤ ᱠᱚᱰ ᱡᱩᱫᱤᱢ ᱞᱟᱜᱟᱣ, ᱠᱚᱰ ᱡᱩᱫᱤᱢ ᱵᱟᱡᱟᱣᱟ, ᱛᱟᱦᱚᱞᱮ ᱠᱚᱰ ᱟᱨᱚ ᱱᱚᱸᱰᱮ ᱠᱷᱚᱱᱟᱜ ᱚᱠᱟ ᱠᱚ ᱠᱚᱰ ᱞᱟᱜᱟᱜᱼᱟ, ᱱᱚᱸᱰᱮ ᱠᱷᱚᱱᱟᱜ ᱠᱚᱰ ᱨᱮ ᱪᱟᱞᱟᱣ ᱠᱟᱛᱮ ᱮᱢ ᱠᱚᱰ ᱮᱢ ᱮᱰ ᱫᱟᱲᱮᱭᱟᱜᱼᱟ᱾ ᱚᱰᱤᱭᱳ ᱨᱮ ᱪᱟᱞᱟᱣ ᱠᱟᱛᱮ ᱥᱮᱨᱮᱧ ᱦᱚᱸᱢ ᱮᱰ ᱫᱟᱲᱮᱭᱟᱜᱼᱟ᱾ ᱛᱟᱦᱚᱞᱮ ᱵᱟᱲᱟᱭ ᱠᱮᱜᱼᱟ ᱯᱮ ᱛᱮᱦᱮᱧ ᱣᱟᱨᱠᱵᱮᱧᱪ ᱮᱯ ᱟᱜ ᱥᱚᱢᱵᱚᱱᱫᱷᱮ᱾ ᱟᱨᱚ ᱫᱟᱨᱟᱭ ᱠᱟᱱ ᱱᱚᱝᱠᱟ ᱜᱮ ᱟᱨᱚ ᱡᱩᱫᱤ ᱱᱚᱝᱠᱟᱱᱟᱜ ᱢᱚᱡᱽ ᱮᱯ ᱧᱟᱢᱚᱜᱼᱟ, ᱛᱟᱦᱚᱞᱮ ᱱᱚᱝᱠᱟ ᱮᱯ ᱥᱚᱢᱵᱚᱱᱫᱷᱮ ᱟᱨᱚ ᱤᱧ ᱟᱹᱜᱩᱭᱟ᱾ ᱢᱟ ᱛᱟᱦᱚᱞᱮ ᱛᱮᱦᱮᱧ ᱱᱚᱝᱠᱟ ᱜᱮ᱾ ᱡᱩᱫᱤ ᱟᱨᱚ ᱫᱟᱨᱟᱭ ᱠᱟᱱ ᱱᱚᱝᱠᱟᱱᱟᱜ ᱟᱠᱷᱲᱟ ᱨᱮᱜᱮ ᱵᱚᱱ ᱧᱟᱯᱟᱢᱟ᱾ ᱛᱟᱦᱚᱞᱮ ᱛᱮᱦᱮᱧ ᱫᱚ ᱱᱚᱝᱠᱟ ᱜᱮ᱾ ᱢᱟ ᱛᱟᱦᱚᱞᱮ ᱱᱟᱯᱟᱭ ᱛᱮ ᱥᱩᱠ ᱛᱮ ᱥᱟᱶᱟᱨ ᱛᱮ ᱛᱟᱦᱮᱱ ᱛᱟᱵᱚᱱ ᱯᱮ ᱡᱚᱛᱚ ᱠᱚᱜᱮ᱾ ᱤᱧ ᱯᱟᱦᱴᱟ ᱠᱷᱚᱱ ᱟᱨ ᱢᱤᱫ ᱫᱷᱟᱣ ᱫᱚᱦᱲᱟ ᱡᱚᱦᱟᱨ ᱮᱢ ᱠᱟᱛᱮ ᱛᱮᱦᱮᱧᱟᱜ ᱱᱚᱣᱟ ᱟᱠᱷᱲᱟ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾